ᱛᱮᱦᱮᱧ ᱱᱚᱰᱮ ᱵᱚᱱ ᱧᱟᱢ ᱟᱠᱟᱫᱮᱭᱟ ᱥᱩᱫᱤᱯᱛᱟ ᱢᱩᱨᱢᱩ, ᱩᱱᱤ ᱫᱚ ᱡᱟᱦᱟᱸᱭ ᱱᱮᱥ ᱵᱚᱨᱫᱷᱚᱢᱟᱱ ᱤᱭᱩᱱᱤᱵᱷᱟᱨᱥᱤᱴᱤ ᱠᱷᱚᱱ ᱯᱷᱟᱥᱴ ᱠᱞᱟᱥ ᱯᱟᱥ ᱠᱟᱛᱮ ᱥᱟᱱᱛᱟᱲᱤ ᱛᱮ ᱜᱳᱞᱰ ᱢᱮᱰᱟᱞᱤᱥᱴ ᱮ ᱧᱟᱢ ᱟᱠᱟᱫᱟ, ᱥᱟᱱᱛᱟᱲᱤ ᱛᱮ ᱯᱟᱲᱦᱟᱣ ᱠᱟᱛᱮ᱾ ᱩᱱᱤᱭᱟᱜ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱢᱟᱹᱭ, ᱡᱚᱦᱟᱨ ᱜᱮ᱾ ᱟᱢ ᱱᱚᱰᱮ ᱮᱢ ᱥᱮᱴᱮᱨ ᱟᱠᱟᱱᱟ ᱦᱟᱸᱜ ᱱᱚᱣᱟ ᱪᱟᱹᱭ ᱪᱟᱢᱯᱟ ᱚᱯᱷᱤᱥᱤᱭᱟᱞ ᱯᱟᱦᱴᱟ ᱥᱮᱫ ᱠᱷᱚᱱ᱾ ᱟᱢ ᱴᱷᱮᱱ ᱠᱷᱚᱱ ᱠᱷᱚᱡᱚᱜ ᱠᱟᱱᱟ ᱡᱮ ᱟᱢ ᱚᱠᱟ ᱞᱮᱠᱟᱛᱮᱢ ᱦᱮᱡ ᱟᱠᱟᱱᱟ, ᱟᱢᱟᱜ ᱡᱩᱫᱤ ᱩᱯᱨᱩᱢᱮᱢ ᱞᱟᱹᱭ ᱛᱟᱢᱟ᱾ ᱢᱟᱹᱭ, ᱟᱢᱟᱜ ᱧᱩᱛᱩᱢ ᱫᱚ ᱪᱮᱫ? ᱡᱚᱦᱟᱨ ᱜᱮ, ᱤᱧᱟᱹᱜ ᱧᱩᱛᱩᱢ ᱫᱚ ᱥᱩᱫᱤᱯᱛᱟ ᱢᱩᱨᱢᱩ᱾ ᱟᱛᱳ ᱫᱚ ᱠᱟᱱᱤᱢᱚᱞᱤ, ᱢᱟᱱᱮ ᱥᱤᱞᱫᱟᱹ, ᱯᱳᱥᱴ ᱚᱯᱷᱤᱥ ᱫᱚ ᱥᱤᱞᱫᱟᱹ, ᱡᱷᱟᱲᱜᱨᱟᱢ ᱰᱤᱥᱴᱨᱤᱠᱴ᱾ ᱟᱢ ᱫᱚ ᱱᱤᱛᱚᱜ ᱫᱚ ᱪᱮᱫ ᱮᱢ ᱪᱤᱠᱟᱹᱭᱮᱫᱟ? ᱱᱤᱛᱚᱜ ᱫᱚ ᱜᱚᱢᱠᱮ ᱵᱤ.ᱮᱰ ᱤᱧ ᱠᱚᱨᱟᱣ ᱮᱫᱟ, ᱨᱟᱭᱯᱩᱨ, ᱨᱟᱭᱯᱩᱨ᱾ ᱟᱢ ᱠᱤᱪᱷᱩ ᱫᱤᱱ ᱞᱟᱦᱟ ᱢᱤᱫᱴᱟᱝ ᱚᱱᱠᱟᱱᱟᱜ ᱥᱟᱨᱦᱟᱣ ᱥᱤᱨᱯᱟᱹᱢ ᱧᱟᱢ ᱠᱮᱫᱟ, ᱚᱱᱟ ᱫᱚ ᱪᱮᱫ ᱛᱟᱦᱮᱸ ᱠᱟᱱᱟ? ᱮᱢ.ᱮ ᱨᱤᱧ ᱴᱚᱯᱟᱨ ᱞᱮᱱᱟ, ᱡᱟᱦᱟᱸ ᱦᱚᱛᱮᱛᱮ ᱤᱧ ᱢᱟᱱᱮ ᱜᱳᱞᱰ ᱢᱮᱰᱮᱞ ᱠᱚ ᱮᱢᱟᱫᱤᱧᱟ᱾ ᱚᱱᱟ ᱥᱟᱶᱛᱮ ᱤᱧ ᱟᱨ ᱢᱤᱫᱴᱟᱝ ᱥᱤᱨᱯᱟᱹᱧ ᱧᱟᱢ ᱟᱠᱟᱫᱟ, ᱚᱱᱟ ᱫᱚ ᱦᱩᱭᱩᱜ ᱠᱟᱱᱟ ᱢᱟᱱᱮ ᱡᱷᱚᱛᱚ ᱛᱤᱱᱟᱹᱜ ᱥᱟᱱᱛᱟᱲ ᱠᱚ ᱛᱟᱦᱮᱸ ᱠᱟᱱᱟ ᱚᱸᱰᱮ ᱟᱨᱴᱥ ᱢᱚᱫᱽᱫᱷᱮ ᱨᱮ, ᱚᱱᱟ ᱢᱚᱫᱽᱫᱷᱮ ᱨᱮ, ᱚᱱᱟ ᱦᱚᱛᱮᱛᱮ ᱟᱨ ᱢᱤᱫᱴᱟᱝ ᱥᱤᱨᱯᱟᱹᱧ ᱧᱟᱢ ᱞᱮᱫᱟ, ᱚᱱᱟ ᱫᱚ ᱦᱩᱭᱩᱜ ᱠᱟᱱᱟ ᱥᱩᱱᱤᱞ ᱢᱩᱠᱷᱳᱯᱟᱫᱽᱫᱷᱟᱭ ᱟᱨ ᱵᱤᱱᱟᱯᱟᱱᱤ ᱢᱩᱠᱷᱳᱯᱟᱫᱽᱫᱷᱟᱭ ᱮᱣᱟᱨᱰ ᱤᱧ ᱧᱟᱢ ᱟᱠᱟᱫᱟ᱾ ᱟᱢ ᱱᱚᱜᱼᱚᱭ ᱡᱮᱢ ᱪᱟᱞᱟᱣᱮᱱ ᱫᱚ ᱜᱳᱞᱰ ᱢᱮᱰᱟᱞ, ᱪᱮᱫ ᱛᱮᱢ, ᱥᱟᱱᱛᱟᱲᱤ ᱛᱮᱢ ᱯᱟᱲᱦᱟᱣ ᱞᱮᱱᱟ ᱛᱚ? ᱥᱟᱱᱛᱟᱲᱤ ᱛᱮᱧ ᱯᱟᱲᱦᱟᱣ ᱞᱮᱱᱟ, ᱦᱮᱸ᱾ ᱦᱮᱸ, ᱟᱨ ᱚᱞᱪᱤᱠᱤ ᱛᱮᱜᱮᱧ ᱚᱞ ᱟᱠᱟᱫᱟ᱾ ᱚᱠᱟ ᱪᱟᱱᱟᱪ ᱠᱷᱚᱱ ᱟᱢ ᱫᱚ ᱚᱞᱪᱤᱠᱤ ᱛᱮᱢ ᱯᱟᱲᱦᱟᱣ ᱞᱮᱱᱟ? ᱥᱤᱞᱫᱟᱹ ᱡᱟᱸᱜᱟ ᱠᱷᱚᱱ᱾ ᱤᱧᱟᱹᱜ ᱮᱠᱫᱚᱢ ᱚᱞᱪᱤᱠᱤ ᱥᱮᱬᱟ ᱨᱮᱱᱟᱜ ᱮᱛᱚᱦᱚᱵ ᱫᱚ ᱦᱩᱭ ᱠᱟᱱᱟ ᱥᱤᱞᱫᱟᱹ ᱡᱟᱸᱜᱟ ᱠᱷᱚᱱ ᱜᱮ, ᱵᱟᱝᱠᱷᱟᱱ ᱫᱚ ᱤᱧ ᱫᱚ ᱚᱞᱪᱤᱠᱤ ᱫᱚ ᱵᱟᱹᱧ ᱥᱮᱬᱟ ᱟᱠᱟᱫᱟ, ᱱᱚᱸᱰᱮ ᱜᱮ ᱦᱮᱡ ᱠᱟᱛᱮᱧ ᱥᱮᱬᱟ ᱟᱠᱟᱫᱟ᱾ ᱟᱨ ᱢᱟᱱᱮ ᱥᱟᱱᱛᱟᱲᱤ ᱛᱮ ᱯᱟᱲᱦᱟᱣ ᱨᱮᱱᱟᱜ ᱩᱫᱽᱜᱟᱹᱣ ᱦᱚᱸᱧ ᱧᱟᱢ ᱟᱠᱟᱫᱟ, ᱱᱚᱸᱰᱮ ᱠᱷᱚᱱ ᱜᱤᱧ ᱧᱟᱢ ᱟᱠᱟᱫᱟ᱾ ᱪᱮᱫ ᱞᱮᱠᱟ ᱠᱟᱛᱮᱢ ᱦᱮᱡ ᱮᱱᱟ ᱥᱤᱞᱫᱟᱹ ᱡᱟᱸᱜᱟ ᱫᱚ, ᱪᱮᱫ ᱞᱮᱠᱟ ᱠᱟᱛᱮᱢ ᱵᱟᱲᱟᱭ ᱠᱮᱫᱟ? ᱥᱤᱞᱫᱟᱹ ᱡᱟᱸᱜᱟ ᱢᱟᱱᱮ ᱜᱟᱛᱮ ᱠᱚ ᱟᱨ ᱢᱟᱱᱮ ᱥᱤᱱᱤᱭᱟᱨ ᱡᱟᱦᱟᱸᱭ ᱠᱚ, ᱩᱱᱠᱩ ᱠᱚ ᱞᱟᱹᱭ ᱛᱟᱦᱮᱸᱫ ᱡᱮ ᱚᱸᱰᱮ ᱞᱮ ᱪᱟᱞᱟᱜ ᱛᱟᱦᱮᱸᱫ, ᱚᱱᱠᱟ ᱠᱟᱛᱮ ᱛᱤᱧ ᱦᱮᱡ ᱟᱠᱟᱱᱟ ᱱᱚᱸᱰᱮ᱾ ᱚᱠᱟ ᱠᱞᱟᱥ ᱠᱷᱚᱱ ᱥᱟᱱᱛᱟᱲᱤ ᱫᱚᱢ ᱯᱟᱲᱦᱟᱣ ᱮᱱᱟ? ᱢᱟᱱᱮ ᱮᱭᱤᱪ.ᱮᱥ. ᱮᱢ ᱠᱟᱛᱮᱧ ᱯᱟᱲᱦᱟᱣ ᱟᱠᱟᱱᱟ ᱱᱚᱸᱰᱮ᱾ ᱮᱭᱤᱪ.ᱮᱥ. ᱮᱢ ᱠᱟᱛᱮ ᱡᱟᱦᱟᱸ ᱪᱷᱩᱴᱤ ᱛᱟᱦᱮᱸ ᱠᱟᱱᱟ, ᱚᱱᱟ ᱩᱱ ᱥᱚᱢᱚᱭ ᱤᱧ ᱦᱮᱡ ᱞᱮᱱ ᱛᱟᱦᱮᱸᱫ᱾ ᱱᱚᱜᱼᱚᱭ ᱡᱮ ᱥᱟᱨᱴᱤᱯᱷᱤᱠᱮᱴ ᱰᱤᱯᱞᱳᱢᱟᱧ ᱠᱚᱨᱟᱣ ᱟᱠᱟᱫᱟ ᱱᱚᱸᱰᱮ ᱠᱷᱚᱱ ᱜᱮ᱾ ᱱᱚᱜᱼᱚᱭ ᱡᱮ ᱢᱤᱫᱴᱟᱝ ᱛᱤᱨᱞᱟᱹ ᱠᱚ, ᱱᱚᱣᱟ ᱡᱟᱭᱜᱟ ᱨᱮᱢ ᱪᱟᱞᱟᱣ ᱮᱱᱟ, ᱢᱤᱫᱴᱟᱝ ᱨᱟᱥᱴᱨᱚᱯᱚᱛᱤ ᱴᱷᱮᱱ ᱠᱷᱚᱱ ᱟᱢ ᱥᱤᱨᱯᱟᱹᱢ, ᱢᱟᱱᱮ ᱥᱟᱨᱦᱟᱣ ᱮᱢ ᱧᱟᱢ ᱠᱮᱫᱟ, ᱟᱨ ᱛᱤᱨᱞᱟᱹ ᱠᱚ ᱟᱢ ᱪᱮᱫ ᱮᱢ ᱥᱟᱸᱫᱮᱥ ᱮᱢ ᱮᱢᱟ ᱠᱚᱣᱟ? ᱤᱧ ᱫᱚ ᱛᱤᱨᱞᱟᱹ ᱠᱚ ᱚᱱᱟᱜᱮ ᱥᱟᱸᱫᱮᱥ ᱤᱧ ᱮᱢᱟ ᱠᱚᱣᱟ ᱡᱮ ᱩᱱᱠᱩ ᱫᱟᱨᱟᱭ ᱛᱮᱦᱚᱸ ᱡᱷᱚᱛᱚ ᱠᱟᱹᱢᱤ ᱜᱟᱱᱚᱜᱼᱟ᱾ ᱩᱱᱠᱩ ᱠᱚ ᱢᱟᱱᱮ ᱡᱮᱦᱮᱛᱩ ᱢᱤᱫᱴᱟᱝ ᱥᱚᱢᱟᱡᱽ ᱞᱟᱦᱟ ᱤᱫᱤ ᱨᱮᱱ ᱠᱟᱹᱨᱤᱜᱚᱨ ᱠᱟᱱᱟ ᱠᱚ ᱛᱤᱨᱞᱟᱹ ᱠᱚᱜᱮ, ᱪᱮᱫᱟᱜ ᱥᱮ ᱩᱱᱠᱩ ᱜᱮ, ᱩᱱᱠᱩ ᱦᱚᱛᱮ ᱛᱮᱜᱮ ᱢᱟᱱᱮ ᱦᱟᱯᱮᱱ ᱫᱤᱱ ᱨᱮᱱ ᱢᱟᱱᱮ ᱜᱤᱫᱽᱨᱟᱹ ᱠᱚᱠᱚ ᱞᱟᱦᱟ ᱤᱫᱤᱜᱼᱟ, ᱢᱟᱱᱮ ᱩᱱᱠᱩ ᱜᱮ ᱛᱚ ᱢᱟᱱᱮ ᱚᱲᱟᱜ ᱠᱚ ᱧᱮᱞ ᱥᱟᱢᱴᱟᱣᱟ ᱛᱚ, ᱜᱤᱫᱽᱨᱟᱹ ᱠᱚ ᱩᱱᱠᱩ ᱜᱮ ᱠᱟᱹᱴᱤᱡ ᱠᱟᱹᱴᱤᱡ ᱠᱷᱚᱱ ᱠᱚ ᱦᱟᱨᱟ ᱵᱩᱨᱩ ᱠᱚᱣᱟ᱾ ᱟᱨ ᱩᱱᱠᱩ ᱦᱚᱛᱮ ᱛᱮᱜᱮ ᱜᱤᱫᱽᱨᱟᱹ ᱠᱚ ᱢᱟᱱᱮ ᱥᱩᱱᱟᱜᱚᱨᱤᱠ ᱡᱟᱦᱟᱸᱭ, ᱩᱱᱠᱩ ᱠᱚ ᱛᱮᱭᱟᱨ ᱫᱟᱲᱮᱭᱟᱜᱼᱟ᱾ ᱯᱟᱹᱦᱤᱞ ᱠᱷᱚᱱ ᱦᱮᱡ ᱟᱹᱜᱩ ᱟᱠᱟᱱ ᱠᱟᱛᱷᱟ ᱡᱮ ᱠᱩᱲᱤ ᱜᱤᱫᱽᱨᱟᱹ ᱢᱟᱱᱮ ᱩᱱᱤ ᱫᱚ ᱜᱩᱨᱤᱡ ᱜᱤᱰᱤ ᱜᱮ ᱜᱟᱱᱚᱜᱼᱟᱭ, ᱮᱴᱟᱜ ᱦᱚᱲᱟᱜ ᱜᱮ ᱡᱚᱜ ᱨᱟᱪᱟ ᱥᱮ ᱜᱤᱰᱤᱭᱟᱭ, ᱩᱱᱤ ᱫᱚ ᱛᱤᱱᱟᱹᱜ ᱮᱢ ᱯᱟᱲᱦᱟᱣ ᱦᱚᱪᱚᱭᱟ? ᱚᱱᱟ ᱟᱢ ᱱᱤᱛᱚᱜ ᱪᱮᱫ ᱮᱢ ᱞᱟᱹᱭᱟ? ᱚᱱᱟ ᱫᱚᱧ ᱞᱟᱹᱭᱟ, ᱢᱟᱱᱮ ᱚᱲᱟᱜ ᱨᱮᱱᱟᱜ ᱠᱟᱹᱢᱤ ᱥᱟᱶ ᱥᱟᱶᱛᱮ ᱚᱞᱚᱜ ᱯᱟᱲᱦᱟᱣ ᱦᱚᱸ ᱡᱩᱫᱤ ᱥᱮᱬᱟᱭᱟᱭ, ᱩᱱᱤ ᱫᱚ ᱡᱷᱚᱛᱚ ᱠᱟᱹᱢᱤ ᱜᱮ ᱛᱟᱦᱚᱞᱮ ᱠᱚᱨᱟᱣ ᱤᱫᱤ ᱫᱟᱲᱮᱭᱟᱜᱼᱟᱭ᱾ ᱚᱱᱟᱜᱤᱧ ᱞᱟᱹᱭᱟ ᱡᱮ ᱢᱟᱱᱮ ᱛᱤᱨᱞᱟᱹ ᱠᱚ ᱪᱮᱫᱟᱜ ᱡᱷᱚᱛᱚ ᱦᱚᱲ ᱜᱮ ᱚᱞᱚᱜ ᱯᱟᱲᱦᱟᱣ ᱫᱚ ᱥᱚᱢᱟᱱ ᱚᱫᱷᱤᱠᱟᱨ ᱡᱮᱢᱚᱱ ᱠᱚ ᱧᱟᱢ ᱢᱟ, ᱛᱚ ᱡᱟᱛᱮ ᱚᱱᱟ ᱯᱟᱲᱦᱟᱣ ᱨᱮᱱᱟᱜ ᱫᱟᱣ ᱠᱚ ᱧᱟᱢ ᱢᱟ᱾ ᱦᱟᱯᱮᱱ ᱫᱤᱱ ᱟᱢᱟᱜ ᱪᱮᱫ ᱠᱩᱠᱢᱩ ᱢᱮᱱᱟᱜᱼᱟ? ᱦᱟᱯᱮᱱ ᱫᱤᱱ ᱱᱤᱛᱚᱜ ᱵᱤᱮᱰ ᱤᱧ ᱠᱚᱨᱟᱣ ᱮᱫᱟ, ᱟᱨ ᱡᱩᱫᱤ ᱯᱤᱮᱭᱤᱪᱰᱤ ᱨᱮ ᱪᱟᱱᱥ ᱤᱧ ᱧᱟᱢᱟ, ᱯᱤᱮᱭᱤᱪᱰᱤ ᱤᱧ ᱠᱚᱨᱟᱣᱟ, ᱟᱨ ᱵᱟᱝᱠᱷᱟᱱ ᱫᱚ ᱠᱚᱢᱯᱤᱴᱤᱴᱤᱵᱷ ᱤᱧ ᱮᱢᱟ᱾ ᱥᱚᱢᱟᱡᱽ ᱠᱟᱹᱢᱤ ᱨᱮ ᱛᱤᱱᱟᱹᱜ ᱮᱢ ᱜᱚᱲᱚᱜᱼᱟ ᱢᱮᱱᱛᱮ ᱟᱢᱟᱜ ᱟᱸᱥ? ᱡᱮᱦᱮᱛᱩ ᱤᱧ ᱱᱚᱣᱟ ᱥᱟᱱᱛᱟᱲᱤ ᱦᱚᱛᱮ ᱛᱮᱜᱮ ᱤᱧ ᱱᱤᱛᱚᱜ ᱱᱚᱣᱟ ᱴᱷᱟᱶ ᱨᱮ ᱢᱤᱱᱟᱹᱧᱟ, ᱤᱧ ᱦᱚᱸ ᱦᱟᱯᱮᱱ ᱫᱤᱱᱤᱧ ᱟᱥᱚᱜᱼᱟ ᱡᱮ ᱡᱟᱛᱮ ᱥᱟᱱᱛᱟᱲ ᱠᱚ ᱢᱟᱱᱮ ᱠᱚ ᱞᱟᱦᱟ ᱦᱤᱡᱩᱜ ᱢᱟ, ᱚᱱᱠᱟᱱᱟᱜ ᱡᱟᱛᱮᱧ ᱠᱟᱹᱢᱤ ᱫᱟᱲᱮᱭᱟᱜ ᱢᱟ, ᱚᱱᱟᱜᱤᱧ ᱟᱥᱚᱜᱼᱟ, ᱠᱟᱹᱢᱤ ᱫᱟᱲᱮᱭᱟᱜ ᱢᱟ᱾ ᱟᱢᱟᱜ ᱴᱷᱤᱠᱟᱹ ᱵᱩᱴᱟᱹ ᱩᱯᱨᱩᱢ ᱞᱟᱹᱭ ᱢᱮ, ᱚᱠᱟᱨᱮ ᱨᱤᱱᱤᱡ ᱠᱟᱱᱟᱢ, ᱛᱤᱱ ᱦᱚᱲ ᱟᱯᱮ? ᱤᱧᱟᱹᱜ ᱧᱩᱛᱩᱢ ᱫᱚ ᱥᱩᱫᱤᱯᱛᱟ ᱢᱩᱨᱢᱩ, ᱤᱧ ᱫᱚ ᱠᱟᱱᱤᱢᱚᱦᱞᱤ ᱨᱤᱱᱤᱡ ᱠᱟᱹᱱᱟᱹᱧ, ᱟᱛᱳ ᱫᱚ ᱠᱟᱱᱤᱢᱚᱦᱞᱤ ᱛᱟᱞᱮ᱾ ᱟᱨ ᱡᱮᱞᱟ ᱫᱚ? ᱡᱮᱞᱟ ᱫᱚ ᱡᱷᱟᱲᱜᱨᱟᱢ ᱰᱤᱥᱴᱨᱤᱠᱴ, ᱯᱳᱥᱴ ᱚᱯᱷᱤᱥ ᱥᱤᱞᱫᱟᱹ, ᱛᱷᱟᱱᱟ ᱵᱤᱱᱯᱩᱨ᱾ ᱯᱚᱥᱪᱤᱢ ᱵᱟᱝᱞᱟ? ᱦᱮᱸ, ᱯᱚᱥᱪᱤᱢ ᱵᱟᱝᱞᱟ᱾ ᱛᱤᱱ ᱦᱚᱲ ᱟᱯᱮ? ᱟᱞᱮ ᱫᱚ ᱯᱮ ᱦᱚᱲ ᱟᱞᱮ, ᱤᱧ ᱫᱚ ᱡᱚᱛᱚ ᱠᱷᱚᱱ ᱦᱩᱰᱤᱧᱤᱡ ᱠᱟᱹᱱᱟᱹᱧ᱾ ᱢᱟᱨᱟᱝ ᱨᱮ ᱢᱤᱫᱴᱟᱝ ᱫᱤᱫᱤ ᱢᱮᱱᱟᱭᱟ, ᱛᱟᱨᱯᱚᱨᱮ ᱫᱟᱫᱟ, ᱛᱟᱨᱯᱚᱨᱮ ᱤᱧ᱾ ᱫᱤᱫᱤ ᱫᱚ ᱪᱮᱫ ᱮ ᱪᱤᱠᱟᱹᱭᱮᱫᱟ? ᱫᱤᱫᱤ ᱫᱚ ᱴᱤᱪᱟᱨ ᱠᱟᱱᱟᱭ᱾ ᱴᱤᱪᱟᱨ ᱠᱟᱱᱟᱭ᱾ ᱦᱮᱸ᱾ ᱫᱟᱫᱟ ᱫᱚ? ᱫᱟᱫᱟ ᱫᱚ ᱱᱤᱛᱚᱜ ᱯᱤᱮᱭᱤᱪᱰᱤ ᱠᱚᱨᱟᱣ ᱫᱟᱭ, IIT ᱵᱷᱤᱞᱟᱭ ᱨᱮ, ᱚᱸᱰᱮ ᱠᱷᱚᱱᱮ ᱠᱚᱨᱟᱣ ᱫᱟᱭ᱾ ᱩᱱᱤ ᱦᱚᱸ ᱱᱚᱰᱮ ᱯᱟᱲᱦᱟᱣ ᱠᱟᱱᱟᱭ, ᱢᱟᱱᱮ ᱥᱤᱞᱫᱟᱹ ᱪᱟᱸᱜᱟ ᱩᱱᱤ ᱦᱚᱸ ᱦᱮᱡ ᱞᱮᱱᱟ, ᱥᱟᱨᱴᱤᱯᱷᱤᱠᱮᱴ ᱰᱤᱯᱞᱳᱢᱟ ᱵᱟᱱᱟᱨ ᱜᱮ ᱠᱚᱨᱟᱣ ᱠᱟᱫᱟᱭ᱾ ᱟᱨ ᱱᱤᱛᱚᱜ ᱫᱚ ᱦᱮᱸ, IIT ᱨᱮ ᱤᱭᱟᱹ ᱨᱮ ᱠᱚᱨᱟᱣ, ᱯᱤᱮᱭᱤᱪᱰᱤ ᱠᱚᱨᱟᱣ᱾ ᱢᱩᱪᱟᱹᱫ ᱨᱮ ᱢᱟᱨᱟᱝ ᱠᱩᱠᱞᱤ ᱫᱚ ᱱᱚᱣᱟ ᱠᱟᱱᱟ, ᱫᱤᱥᱚᱢ ᱨᱮ ᱦᱩᱞ ᱪᱩᱞ 100 ᱥᱮᱨᱢᱟ ᱚᱞᱪᱤᱠᱤ ᱞᱮᱵᱮᱫ ᱠᱮᱜᱼᱟᱭ, ᱚᱞᱪᱤᱠᱤ ᱨᱮᱭᱟᱜ ᱱᱤᱛᱚᱜ ᱦᱚᱸ ᱡᱟᱸᱜᱮ ᱦᱤᱡᱩᱜ ᱠᱟᱱ ᱜᱮᱭᱟ ᱡᱮ ᱚᱞᱪᱤᱠᱤ ᱛᱮ ᱚᱞ ᱵᱟᱭ ᱜᱟᱱᱚᱜᱼᱟ᱾ ᱱᱤᱛᱚᱜ ᱦᱚᱸ ᱚᱞᱪᱤᱠᱤ ᱛᱮ ᱚᱞ ᱠᱟᱛᱮ ᱱᱤᱛᱚᱜ ᱢᱤᱫᱴᱟᱝ ᱦᱟᱭ ᱴᱚᱯ ᱨᱮᱢ ᱪᱟᱞᱟᱣ ᱮᱱᱟ, ᱜᱳᱞᱰ ᱢᱮᱰᱟᱞᱤᱥᱴ ᱮᱢ ᱧᱟᱢ ᱠᱮᱫ ᱛᱟᱵᱚᱱᱟ, ᱮᱱᱠᱷᱟᱱ ᱩᱱᱠᱩ ᱚᱞᱪᱤᱠᱤ ᱡᱟᱦᱟᱸᱭ ᱠᱚ ᱵᱤᱨᱳᱫᱷ ᱮᱫ ᱫᱚ, ᱩᱱᱠᱩ ᱪᱮᱫ ᱮᱢ ᱢᱮᱛᱟ ᱠᱚᱣᱟ? ᱩᱱᱠᱩ ᱫᱚᱧ ᱢᱮᱛᱟ ᱠᱚᱣᱟ ᱡᱮ ᱡᱩᱫᱤ ᱵᱷᱟᱜᱮ ᱴᱷᱤᱠ ᱛᱮ ᱥᱮᱬᱟ ᱜᱟᱱᱚᱜᱼᱟ, ᱢᱟᱱᱮ ᱩᱱᱠᱩ ᱡᱩᱫᱤ ᱴᱷᱤᱠ ᱴᱷᱟᱠ ᱠᱚ ᱥᱮᱬᱟᱭᱟ, ᱛᱟᱦᱚᱞᱮ ᱠᱷᱟᱱ ᱜᱮ ᱢᱟᱱᱮ ᱴᱷᱤᱠ ᱴᱷᱟᱠ ᱚᱞ ᱜᱟᱱᱚᱜᱼᱟ, ᱤᱧ ᱫᱩᱧ ᱢᱚᱱᱮᱭᱟ᱾ ᱤᱧ ᱱᱤᱛᱚᱜ ᱚᱞ ᱟᱹᱜᱩ ᱠᱟᱹᱫᱟᱹᱧ ᱟᱨᱤᱧ ᱵᱩᱡᱽ ᱠᱟᱫᱟ ᱡᱮ ᱴᱷᱤᱠ ᱴᱷᱟᱠ ᱜᱮ ᱚᱞ ᱜᱟᱱᱚᱜᱼᱟ᱾ ᱛᱟᱦᱚᱞᱮ ᱱᱚᱜᱼᱚᱭ ᱡᱮ ᱚᱞᱪᱤᱠᱤ ᱚᱞ ᱠᱟᱛᱮ ᱜᱮ ᱢᱤᱫᱴᱮᱱ ᱡᱟᱭᱜᱟ ᱨᱮᱢ ᱦᱟᱢᱮᱴ ᱠᱮᱜᱼᱟ, ᱩᱱᱠᱩ ᱠᱚ ᱞᱟᱹᱭᱫᱟ ᱚᱞᱪᱤᱠᱤ ᱛᱮ ᱚᱞ ᱜᱮ ᱵᱟᱭ ᱜᱟᱱᱚᱜᱼᱟ ᱟᱵᱚᱣᱟᱜ ᱟᱲᱟᱝ ᱠᱚ, ᱮᱱᱠᱷᱟᱱ ᱱᱚᱣᱟ ᱫᱚ ᱡᱟᱹᱱᱤᱡ ᱩᱱᱟᱹᱜ ᱫᱚ ᱵᱟᱭ ᱠᱟᱱᱟ ᱡᱮ ᱵᱟᱝ ᱜᱟᱱᱚᱜᱼᱟ, ᱚᱞᱪᱤᱠᱤ ᱛᱮᱜᱮ ᱡᱚᱛᱷᱟᱛ ᱥᱟᱺᱦᱤᱡ ᱚᱞᱚᱜ ᱠᱟᱱ ᱛᱮᱜᱮ ᱱᱚᱣᱟ ᱡᱟᱭᱜᱟ ᱨᱮ ᱦᱮᱡ ᱟᱠᱟᱱᱟ᱾ ᱦᱮᱸ, ᱡᱚᱛᱷᱟᱛ ᱥᱟᱺᱦᱤᱡ ᱜᱮ ᱚᱞᱚᱜ ᱠᱟᱱᱟ᱾ ᱟᱭᱢᱟ ᱥᱟᱨᱦᱟᱣ ᱱᱚᱜᱼᱚᱭ ᱚᱠᱛᱚ ᱮᱢ ᱠᱷᱟᱹᱛᱤᱨ᱾ ᱢᱟ, ᱡᱚᱦᱟᱨ ᱜᱮ᱾ ᱤᱧ ᱦᱚᱸ ᱥᱟᱨᱦᱟᱣ ᱤᱧ ᱪᱟᱞ ᱟᱠᱚᱣᱟ ᱜᱚᱢᱠᱮ ᱠᱚ, ᱪᱮᱫᱟᱜ ᱥᱮ ᱤᱧ ᱜᱚᱢᱠᱮ, ᱢᱟᱱᱮ ᱥᱤᱞᱫᱟᱹ ᱪᱟᱸᱜᱟ ᱨᱮᱱ ᱜᱚᱢᱠᱮ ᱠᱚ ᱦᱚᱛᱮ ᱛᱮᱜᱮ ᱤᱧ ᱛᱮᱦᱮᱧ ᱱᱚᱣᱟ ᱴᱷᱟᱶ ᱨᱤᱧ ᱥᱮᱴᱮᱨ ᱫᱟᱲᱮ ᱠᱟᱣᱫᱟ᱾ ᱥᱟᱱᱟᱢ ᱢᱟᱪᱮᱛ ᱢᱟᱪᱮᱛᱟᱹᱱᱤ ᱠᱚ ᱥᱟᱨᱦᱟᱣ ᱤᱧ ᱪᱟᱞ ᱟᱠᱚᱣᱟ᱾ ᱡᱚᱦᱟᱨ᱾